ᱠᱟᱜ ᱢᱮ, ᱟᱢ ᱫᱚ ᱵᱷᱚᱨᱟᱣ ᱢᱮ ᱥᱮ, ᱤᱱᱟᱹ ᱠᱩᱞᱤ ᱨᱮᱭᱟᱜ ᱫᱚ ᱫᱚᱨᱠᱟᱨ ᱫᱚ ᱪᱮᱫ ᱠᱟᱱᱟ ᱦᱳ? ᱪᱟᱯᱴᱟᱣᱟᱜ ᱥᱮ ᱜᱳᱞᱟᱜ ᱥᱮ ᱢᱚᱴᱟᱣᱟᱜ ᱥᱮ ᱢᱤᱦᱤᱭᱟᱜ, ᱚᱱᱟ ᱫᱚ ᱵᱟᱝ ᱧᱮᱞ ᱦᱩᱭᱩᱜ ᱛᱟᱢᱟ, ᱵᱩᱡᱷᱟᱹᱣ? ᱟᱫᱚ ᱧᱮᱞ ᱦᱚᱪᱚᱧ ᱢᱮ ᱩᱥᱟᱹᱨᱟ, ᱧᱮᱧᱮᱞ ᱥᱟᱱᱟᱭᱮᱫᱤᱧ ᱠᱟᱱᱟ᱾ ᱧᱮᱧᱮᱞ ᱫᱚ ᱥᱟᱱᱟ ᱜᱮᱭᱟ, ᱡᱚᱛᱚ ᱜᱮ ᱥᱟᱱᱟᱣᱟ᱾ ᱯᱟᱹᱣᱨᱟᱹ ᱫᱚᱠᱟᱱ ᱨᱮ ᱫᱩᱲᱩᱵ ᱠᱟᱛᱮᱢ ᱫᱩᱲᱩᱵ ᱠᱟᱜ ᱠᱷᱟᱡ ᱯᱟᱹᱣᱨᱟᱹ ᱧᱩ ᱦᱚᱲ ᱫᱚ ᱥᱟᱱᱟ ᱠᱚᱜᱮᱭᱟ᱾ ᱤᱧ ᱢᱮᱱᱮᱫ ᱠᱟᱱ ᱢᱤᱫ ᱫᱷᱟᱣ ᱤᱢᱟᱹᱧ ᱠᱷᱟᱡ, ᱚᱱᱠᱟ ᱜᱮ ᱟᱢ ᱦᱚᱸ ᱤᱧ ᱯᱟᱥᱮ ᱨᱮ ᱢᱮᱱᱟᱢᱟ, ᱟᱢ ᱫᱚ ᱥᱟᱱᱟ ᱢᱮ ᱜᱮᱭᱟ᱾ ᱟᱫᱚᱧ ᱧᱮᱞ ᱦᱚᱪᱚ ᱢᱮᱭᱟ, ᱱᱤᱱᱟᱹᱜ ᱞᱟᱹᱴᱩ ᱢᱮᱱᱟᱜᱼᱟ ᱟᱨ ᱵᱷᱩᱜᱟᱹᱜ ᱢᱮᱱᱟᱜᱼᱟ ᱟᱨ ᱟᱨᱮᱢ ᱵᱷᱚᱨᱟᱣᱟ, ᱦᱚᱸ᱾ ᱦᱳᱭ᱾ ᱟᱨ ᱵᱟᱹᱭ ᱵᱟᱹᱭ ᱛᱮ ᱧᱮᱞᱟᱢ, ᱦᱳᱭ᱾ ᱱᱚᱸᱰᱮ ᱢᱮᱱᱟᱜᱼᱟ, ᱱᱚᱸᱰᱮ᱾ ᱧᱮᱞᱟᱢ, ᱱᱚᱸᱰᱮ ᱢᱮᱱᱟᱜᱼᱟ᱾ ᱮᱭ, ᱦᱟᱯᱟᱭ, ᱦᱟᱯᱟᱭ᱾ ᱦᱟᱯᱟᱭ, ᱱᱩᱭ ᱱᱚᱝᱠᱟ ᱠᱟᱜ ᱞᱮᱜᱮ᱾ ᱟᱭᱳ ᱜᱚ, ᱩᱰᱩᱠᱚᱜ ᱠᱟᱱᱟ ᱦᱟᱸᱜ᱾ ᱦᱮᱛᱮᱭᱟ ᱱᱚᱜᱼᱚᱭ ᱱᱤᱭᱟᱹ ᱢᱳᱵᱟᱭᱤᱞ᱾ ᱦᱚᱸ, ᱱᱤᱭᱟᱹ ᱜᱮᱢ ᱞᱟᱹᱭ ᱫᱟᱭᱟ? ᱦᱮᱛᱮᱭᱟ ᱱᱚᱜᱼᱚᱭ ᱵᱷᱩᱜᱟᱹᱜ ᱫᱚᱢ ᱧᱮᱞᱮᱫ ᱠᱟᱱᱟ ᱥᱮ ᱵᱟᱝ?